ᱵᱩᱜᱤ ᱵᱟᱸᱫᱟ ᱯᱟ ᱚᱠᱟ ᱥᱮᱱ ᱦᱩᱭᱱᱟ? ᱥᱟᱱᱟᱢ ᱠᱚ ᱡᱚᱦᱟᱨ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱛᱮᱦᱮᱧ ᱦᱚᱸ ᱢᱤᱫ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱯᱮ ᱯᱮ ᱧᱮᱞ ᱫᱟ ᱱᱤᱛ ᱠᱟᱱᱩᱨᱟᱢ ᱦᱮᱢᱵᱨᱚᱢ ᱚᱯᱷᱤᱥᱤᱭᱟᱞ ᱤᱭᱩᱴᱤᱭᱩᱵ ᱪᱮᱱᱮᱞ᱾ ᱟᱨ ᱱᱮ ᱦᱟᱹᱵᱤᱡ ᱛᱮ ᱡᱟᱦᱟᱸᱭ ᱠᱚ ᱠᱟᱱᱩᱨᱟᱢ ᱦᱮᱢᱵᱨᱚᱢ ᱚᱯᱷᱤᱥᱤᱭᱟᱞ ᱤᱭᱩᱴᱤᱭᱩᱵ ᱪᱮᱱᱮᱞ ᱟᱹᱣᱨᱤ ᱯᱮ ᱥᱟᱵᱥᱠᱨᱟᱭᱤᱵ ᱛᱟᱵᱚᱱᱟ, ᱟᱹᱰᱤ ᱩᱥᱟᱹᱨᱟ ᱥᱟᱵᱥᱠᱨᱟᱭᱤᱵ ᱛᱟᱵᱚᱱ ᱯᱮ᱾ ᱛᱚ ᱢᱮᱱᱠᱷᱟᱱ ᱜᱟᱛᱮ ᱠᱚ, ᱛᱮᱦᱮᱧ ᱱᱚᱣᱟ ᱵᱷᱤᱰᱤᱭᱳ ᱛᱟᱞᱟᱛᱮ, ᱢᱟᱱᱮ ᱛᱮᱦᱮᱧᱟᱜ ᱱᱚᱣᱟ ᱵᱷᱤᱰᱤᱭᱳ ᱫᱚ ᱢᱤᱫᱴᱟᱝ ᱫᱩᱠ ᱟᱱᱟᱜ ᱵᱷᱤᱰᱤᱭᱳ ᱠᱟᱱᱟ, ᱢᱟᱱᱮ ᱫᱩᱠ ᱨᱮᱱᱟᱜ ᱠᱷᱚᱵᱚᱨ ᱟᱹᱜᱩ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ ᱠᱟᱱᱟ᱾ ᱟᱵᱚ ᱥᱩᱨ ᱫᱤᱱ ᱨᱮᱜᱮ ᱡᱟᱦᱟᱸ ᱞᱮᱠᱟ ᱵᱚᱱ ᱵᱟᱲᱟᱭᱟᱵᱚᱱ ᱡᱮ ᱱᱤᱭᱩ ᱡᱟᱨᱯᱟ ᱡᱟᱦᱟᱸ ᱡᱟᱛᱨᱟ ᱚᱯᱮᱨᱟ ᱠᱚ ᱛᱟᱦᱮᱸ ᱠᱟᱱᱟ, ᱧᱩᱢ ᱧᱩᱛᱩᱢᱟᱱ ᱡᱟᱛᱨᱟ ᱚᱯᱮᱨᱟ, ᱱᱩᱠᱩ ᱡᱟᱛᱨᱟ ᱚᱯᱮᱨᱟ ᱠᱚᱣᱟᱜ ᱱᱤᱛᱚᱜ ᱜᱟᱹᱲᱤ ᱮᱠᱥᱤᱰᱮᱱᱴ ᱟᱠᱟᱱᱟ ᱥᱮ ᱠᱟᱨ ᱮᱠᱥᱤᱰᱮᱱᱴ ᱦᱩᱭ ᱟᱠᱟᱱ ᱛᱟᱠᱚᱣᱟ᱾ ᱟᱨ ᱚᱱᱟ ᱮᱠᱥᱤᱰᱮᱱᱴ ᱠᱷᱟᱹᱛᱤᱨ ᱛᱮ ᱱᱤᱛᱚᱜ ᱱᱤᱭᱩ ᱡᱟᱨᱯᱟ ᱚᱯᱮᱨᱟ ᱵᱚᱱᱫᱚᱭ ᱫᱟᱠᱚ, ᱟᱠᱚᱣᱟᱜ ᱡᱟᱛᱨᱟ ᱴᱤᱢ ᱥᱮ ᱟᱠᱚᱣᱟᱜ ᱡᱟᱛᱨᱟ ᱚᱯᱮᱨᱟ ᱠᱚ ᱵᱚᱱᱫᱚ ᱠᱮᱫ ᱛᱟᱠᱚᱣᱟ᱾ ᱱᱤᱝᱠᱟᱹᱱᱟᱜ ᱜᱮ ᱱᱤᱛᱚᱜ ᱠᱷᱚᱵᱚᱨ ᱡᱟᱦᱟᱸ ᱞᱮᱠᱟ ᱵᱟᱲᱟᱭ ᱧᱟᱢᱚᱜ ᱠᱟᱱᱟ᱾ ᱢᱮᱱᱠᱷᱟᱱ ᱛᱮᱦᱮᱧ ᱟᱹᱰᱤ ᱫᱩᱠ ᱨᱮᱱᱟᱜ ᱠᱟᱛᱷᱟ, ᱢᱤᱫ ᱚᱠᱛᱚ ᱨᱮ ᱡᱟᱦᱟᱸ ᱞᱮᱠᱟ ᱟᱹᱫᱤᱢ ᱚᱣᱟᱨ ᱡᱟᱨᱯᱟ ᱠᱚ ᱛᱟᱦᱮᱸ ᱠᱟᱱᱟ ᱠᱚ, ᱟᱹᱫᱤᱢ ᱚᱣᱟᱨ ᱡᱟᱨᱯᱟ ᱟᱵᱚ ᱥᱟᱱᱟᱢ ᱜᱮᱵᱚᱱ ᱴᱷᱟᱹᱣᱠᱟᱹ ᱠᱚᱣᱟ, ᱵᱤᱦᱟᱨ, ᱵᱮᱝᱜᱚᱞ, ᱟᱥᱟᱢ, ᱳᱰᱤᱥᱟ ᱥᱟᱱᱟᱢ ᱡᱟᱭᱜᱟ ᱠᱚ ᱦᱩᱞᱟᱹ ᱪᱚᱢᱠᱟᱣ ᱞᱮᱫᱟ ᱠᱚ ᱟᱠᱚᱣᱟᱜ ᱡᱟᱛᱨᱟ ᱛᱟᱞᱟᱛᱮ᱾ ᱟᱨ ᱟᱠᱚᱣᱟᱜ ᱡᱟᱛᱨᱟ ᱛᱟᱞᱟᱛᱮ ᱩᱱ ᱚᱠᱛᱚ ᱨᱮᱱ ᱡᱟᱦᱟᱸ ᱛᱤᱱᱟᱹᱜ ᱜᱟᱱ ᱜᱮ ᱦᱤᱨᱳ ᱦᱤᱨᱳᱭᱤᱱ ᱟᱨ ᱵᱟᱝ ᱥᱟᱱᱟᱢ ᱠᱟᱹᱢᱤᱭᱟᱹ ᱠᱚ ᱡᱟᱦᱟᱸ ᱞᱮᱠᱟ ᱠᱚ ᱛᱟᱦᱮᱸ ᱠᱟᱱ ᱛᱟᱠᱚᱣᱟ, ᱟᱨᱴᱤᱥᱴ ᱠᱚ, ᱱᱩᱠᱩ ᱠᱚ ᱪᱮᱫ ᱞᱟᱹᱭ ᱜᱟᱱᱚᱜᱼᱟ, ᱢᱤᱫ ᱠᱟᱛᱷᱟ ᱛᱮ ᱟᱠᱚ ᱡᱟᱦᱟᱸ ᱠᱚ ᱠᱟᱹᱢᱤ ᱦᱚᱴᱚ ᱟᱠᱟᱫᱟ, ᱟᱵᱚ ᱡᱟᱦᱟᱸ ᱞᱮᱠᱟ ᱠᱚ ᱮᱱᱴᱟᱨᱴᱮᱱᱢᱮᱱᱴ ᱦᱚᱪᱚ ᱟᱠᱟᱫ ᱵᱚᱱᱟ, ᱟᱨ ᱵᱟᱝ ᱩᱱ ᱚᱠᱛᱚ ᱨᱮ ᱡᱟᱦᱟᱸ ᱞᱮᱠᱟ ᱧᱩᱢ ᱧᱩᱛᱩᱢ ᱠᱚ ᱛᱟᱦᱮᱸ ᱠᱟᱱᱟ ᱟᱹᱫᱤᱢ ᱚᱣᱟᱨ ᱡᱟᱨᱯᱟ ᱡᱟᱛᱨᱟ ᱡᱚᱜᱚᱛ ᱨᱮᱱ, ᱥᱟᱹᱨᱤᱜᱮ ᱢᱤᱫ ᱠᱟᱛᱷᱟ ᱛᱮ ᱚᱠᱟ ᱞᱮᱠᱟᱱ ᱟᱲᱟᱝ ᱛᱮ ᱩᱱᱠᱩ ᱵᱚᱱ ᱥᱟᱨᱦᱟᱣ ᱠᱚᱣᱟ, ᱱᱚᱣᱟ ᱞᱟᱹᱭ ᱯᱟᱞᱮᱱ ᱥᱚᱢᱵᱷᱚᱵ ᱵᱟᱝ ᱠᱟᱱᱟ᱾ ᱢᱮᱱᱠᱷᱟᱱ ᱛᱮᱦᱮᱧ ᱩᱱᱠᱩ ᱴᱤᱢ ᱡᱟᱦᱟᱸ ᱟᱹᱫᱤᱢ ᱚᱣᱟᱨ ᱡᱟᱨᱯᱟ ᱠᱚ ᱛᱟᱦᱮᱸ ᱠᱟᱱᱟ, ᱱᱩᱠᱩ ᱵᱟᱨ ᱦᱟᱹᱴᱤᱧ ᱛᱮᱠᱚ ᱦᱟᱹᱴᱤᱧ ᱠᱟᱱᱟ, ᱥᱟᱱᱟᱢ ᱱᱚᱣᱟ ᱠᱚᱫᱚ ᱵᱚᱱ ᱵᱟᱲᱟᱭᱟᱵᱚᱱ᱾ ᱢᱮᱱᱠᱷᱟᱱ ᱚᱱᱟ ᱦᱟᱹᱴᱤᱧ ᱨᱮᱱ ᱜᱮ ᱡᱟᱦᱟᱸ ᱦᱩᱭᱩᱜ ᱠᱟᱱᱟ ᱱᱤᱭᱩ ᱡᱟᱨᱯᱟ, ᱱᱩᱠᱩ ᱱᱤᱭᱩ ᱡᱟᱨᱯᱟ ᱦᱚᱸ ᱱᱤᱛᱚᱜ ᱟᱹᱰᱤ ᱟᱭᱢᱟ ᱡᱟᱭᱜᱟ ᱨᱮᱜᱮ, ᱢᱟᱱᱮ ᱵᱤᱦᱟᱨ, ᱵᱮᱝᱜᱚᱞ, ᱟᱥᱟᱢ, ᱳᱰᱤᱥᱟ ᱥᱟᱱᱟᱢ ᱠᱚᱬ ᱨᱮᱜᱮ ᱛᱮᱦᱮᱧ ᱟᱠᱚᱣᱟᱜ ᱡᱟᱛᱨᱟ ᱴᱤᱢ ᱤᱫᱤ ᱠᱟᱛᱮ ᱡᱟᱦᱟᱸ ᱞᱮᱠᱟ ᱠᱚ ᱠᱟᱹᱢᱤ ᱠᱟᱱ ᱛᱟᱦᱮᱸᱫ, ᱛᱮᱦᱮᱧ ᱟᱠᱚᱣᱟᱜ ᱡᱟᱛᱨᱟ ᱡᱟᱦᱟᱸ ᱞᱮᱠᱟ ᱥᱟᱱᱟᱢ ᱡᱟᱭᱜᱟ ᱨᱮ ᱪᱟᱞᱟᱜ ᱠᱟᱱ ᱛᱟᱦᱮᱸᱫ, ᱟᱹᱰᱤ ᱢᱤᱫᱴᱟᱝ ᱥᱟᱨᱦᱟᱣ ᱨᱮᱱᱟᱜ ᱠᱟᱛᱷᱟ ᱠᱟᱱᱟ᱾ ᱢᱮᱱᱠᱷᱟᱱ ᱛᱮᱦᱮᱧ ᱟᱹᱰᱤ ᱫᱩᱠ ᱨᱮᱱᱟᱜ ᱠᱟᱛᱷᱟ, ᱚᱱᱟ ᱱᱤᱭᱩ ᱡᱟᱨᱯᱟ ᱚᱯᱮᱨᱟ ᱵᱚᱱᱫ ᱮᱱᱟ᱾ ᱱᱤᱝᱠᱟᱹᱱᱟᱜ ᱠᱷᱚᱵᱚᱨ ᱡᱟᱦᱟᱸ ᱞᱮᱠᱟ ᱵᱟᱲᱟᱭᱚᱜ ᱠᱟᱱᱟ, ᱱᱤᱝᱠᱟᱹᱱᱟᱜ ᱠᱷᱚᱵᱚᱨ ᱡᱟᱦᱟᱸ ᱞᱮᱠᱟ ᱟᱸᱡᱚᱢᱚᱜ ᱠᱟᱱᱟ, ᱟᱨ ᱚᱱᱟ ᱵᱚᱱᱫ ᱨᱮᱱᱟᱜ ᱥᱮ ᱟᱠᱚᱣᱟᱜ ᱡᱟᱛᱨᱟ ᱴᱤᱢ ᱡᱟᱦᱟᱸ ᱞᱮᱠᱟ ᱱᱤᱛᱚᱜ ᱪᱟᱵᱟᱭᱮᱱᱟ, ᱱᱚᱣᱟ ᱨᱮᱱᱟᱜ ᱢᱮᱱ ᱠᱟᱨᱚᱱ ᱫᱚ ᱟᱹᱰᱤ ᱟᱭᱢᱟ ᱦᱚᱲ ᱫᱚᱠᱚ ᱞᱟᱹᱞᱟᱹᱭ ᱠᱟᱱ ᱛᱟᱵᱚᱱᱟ ᱱᱤᱛᱚᱜ᱾ ᱟᱠᱚᱣᱟᱜ ᱡᱟᱦᱟᱸ ᱞᱮᱠᱟ ᱮᱠᱥᱤᱰᱮᱱᱴ ᱦᱩᱭ ᱟᱠᱟᱱ ᱛᱟᱠᱚ ᱟᱨ ᱱᱚᱣᱟ ᱮᱠᱥᱤᱰᱮᱱᱴ ᱤᱫᱤ ᱠᱟᱛᱮ ᱜᱮ ᱡᱟᱦᱟᱸ ᱛᱤᱱᱟᱹᱜ ᱜᱟᱱ ᱠᱷᱚᱭ ᱠᱷᱚᱛᱤ ᱠᱟᱱᱟ ᱟᱨ ᱵᱟᱝ ᱡᱟᱦᱟᱸ ᱞᱮᱠᱟᱱ ᱚᱵᱚᱥᱛᱟ ᱥᱮ ᱡᱟᱦᱟᱸ ᱞᱮᱠᱟᱱ ᱥᱤᱪᱩᱭᱮᱥᱚᱱ ᱨᱮ ᱱᱤᱛᱚᱜ ᱟᱠᱚ ᱢᱮᱱᱟᱜ ᱠᱚᱣᱟ, ᱱᱚᱣᱟ ᱥᱤᱪᱩᱭᱮᱥᱚᱱ ᱠᱷᱚᱱᱟᱜ ᱫᱚᱦᱲᱟ ᱛᱮ ᱵᱮᱨᱮᱫ ᱨᱩᱣᱟᱹᱲ ᱠᱟᱛᱮ ᱡᱟᱛᱨᱟ ᱚᱯᱮᱨᱟ ᱪᱟᱪᱞᱟᱣ ᱨᱮᱱᱟᱜ ᱥᱚᱢᱵᱷᱚᱵ ᱵᱟᱝ ᱦᱩᱭᱩᱜ ᱠᱟᱱ ᱛᱟᱠᱚᱣᱟ᱾ ᱟᱨ ᱚᱱᱟ ᱞᱮᱠᱟᱛᱮ ᱛᱮᱦᱮᱧ ᱱᱤᱭᱩ ᱡᱟᱨᱯᱟ ᱡᱟᱛᱨᱟ ᱚᱯᱮᱨᱟ ᱥᱮ ᱡᱟᱛᱨᱟ ᱴᱤᱢ ᱡᱟᱦᱟᱸ ᱛᱟᱦᱮᱸ ᱠᱟᱱᱟ, ᱱᱚᱣᱟ ᱫᱚ ᱵᱚᱱᱫ ᱮᱱᱟ ᱥᱮ ᱵᱚᱱᱫᱚᱭᱮᱱᱟ, ᱱᱤᱝᱠᱟᱹᱱᱟᱜ ᱠᱟᱛᱷᱟ ᱟᱸᱡᱚᱢᱚᱜ ᱠᱟᱱᱟ᱾ ᱚᱱᱟ ᱦᱚᱲ ᱜᱮ ᱚᱠᱚᱭ ᱠᱚ ᱵᱟᱭ ᱭᱟᱨ, ᱵᱟᱭ ᱦᱟᱛᱟᱣ ᱞᱮᱫᱼᱟ᱾ ᱵᱩᱡᱷᱟᱹᱣ ᱠᱮᱜᱼᱟᱢ? ᱤᱧ ᱫᱷᱤᱨᱤ ᱮᱢᱮ ᱢᱤᱛᱟᱹᱧ ᱠᱟᱱᱟ, ᱢᱟᱲᱟᱝ ᱛᱮᱞᱤᱧ ᱛᱟᱲᱟᱢ ᱟᱠᱟᱱᱟ, ᱱᱚᱵᱤᱱ ᱥᱟᱨ ᱥᱟᱞᱟᱜ ᱢᱮᱛᱟᱞᱤᱧ ᱠᱟᱱᱟ, ᱢᱟᱲᱟᱝ ᱠᱚᱜ ᱵᱤᱱ᱾ ᱢᱟᱲᱟᱝ ᱛᱮᱞᱤᱧ ᱛᱟᱲᱟᱢ ᱟᱠᱟᱱ, ᱢᱮᱱᱟ ᱯᱟᱛᱷᱟᱨ ᱫᱮ ᱦᱩᱨᱤ ᱠᱮᱜᱼᱟ, ᱯᱟᱛᱷᱟᱨ ᱫᱮ, ᱯᱟᱛᱷᱟᱨ ᱫᱮ, ᱵᱩᱡᱷᱟᱹᱣ ᱠᱮᱜᱼᱟᱹᱧ ᱵᱨᱮᱠ ᱵᱟᱭ ᱥᱟᱵᱮᱜᱼᱟ, ᱦᱮᱸ ᱞᱟᱜᱮ᱾ ᱱᱤᱝᱠᱟᱹᱱᱟᱜ ᱢᱤᱫᱴᱮᱱ ᱱᱚᱝᱠᱟᱧ ᱪᱟᱯᱟᱫ ᱞᱮᱜᱼᱟ, ᱚᱱᱟ ᱵᱟᱭ ᱤᱭᱟᱹ ᱞᱮᱱᱟ, ᱯᱩᱨᱟᱹ ᱜᱮ ᱯᱟᱨᱚᱢ, ᱤᱧ ᱦᱚᱸᱧ ᱞᱮᱸᱡᱮᱫ ᱮᱱᱟ ᱥᱮ, ᱱᱚᱝᱠᱟᱧ ᱤᱭᱟᱹ ᱞᱮᱫᱟ, ᱥᱟᱢᱱᱟ, ᱵᱩᱡᱷᱟᱹᱣ? ᱚᱠᱟ ᱴᱷᱮᱱ ᱫᱷᱤᱨᱤᱢ ᱧᱟᱢᱟ, ᱫᱷᱤᱨᱤ ᱜᱮ ᱧᱟᱢ ᱫᱚ᱾ ᱵᱨᱮᱠ ᱯᱷᱮᱞᱚᱜ ᱠᱷᱟᱱ ᱚᱱᱟ ᱫᱚ ᱪᱤᱠᱟᱹᱭᱟᱢ? ᱢᱟᱱᱮ, ᱤᱧ ᱢᱮᱱᱮᱫ ᱟᱹᱧ, ᱥᱞᱳ ᱧᱚᱜ ᱜᱮᱭᱟ ᱱᱟᱥᱮᱱᱟᱜ, ᱵᱟᱝᱠᱷᱟᱱ ᱫᱚ ᱚᱱᱟ ᱞᱮᱯᱷᱴ ᱥᱟᱭᱤᱰ ᱨᱮᱱᱟᱜ ᱢᱟᱲᱟᱝ ᱥᱮᱫ ᱨᱮ ᱤᱭᱟᱹᱭ ᱢᱮᱥᱮ, ᱡᱩᱜᱟᱱ ᱦᱚᱪᱚᱭ ᱢᱮ ᱚᱱᱟ ᱫᱟᱨᱮ ᱨᱮ᱾ ᱩᱱ ᱡᱚᱦᱚᱜ ᱵᱟᱭ ᱥᱟᱹᱨᱤᱜᱮ ᱟᱹᱰᱤ ᱫᱩᱠ ᱨᱮᱱᱟᱜ ᱱᱚᱣᱟ ᱪᱤᱛᱟᱹᱨ ᱵᱚᱱ ᱧᱮᱞ ᱫᱟᱲᱮᱭᱟᱜ ᱠᱟᱱ ᱜᱮᱭᱟ᱾ ᱥᱠᱨᱤᱱ ᱨᱮ ᱡᱟᱦᱟᱸ ᱞᱮᱠᱟ ᱠᱟᱨ ᱮᱠᱥᱤᱰᱮᱱᱴ ᱦᱩᱭ ᱠᱟᱱ ᱛᱟᱠᱚᱣᱟ ᱟᱨ ᱱᱚᱣᱟ ᱠᱟᱨ ᱮᱠᱥᱤᱰᱮᱱᱴ ᱨᱮ ᱡᱟᱦᱟᱸ ᱞᱮᱠᱟᱱᱟᱜ ᱥᱚᱢᱚᱥᱥᱟ, ᱡᱟᱦᱟᱸ ᱞᱮᱠᱟᱱᱟᱜ ᱮᱯᱮᱨᱦᱮᱸᱰ, ᱟᱨ ᱱᱚᱣᱟ ᱠᱟᱨ ᱮᱠᱥᱤᱰᱮᱱᱴ ᱨᱮ ᱡᱟᱦᱟᱸ ᱞᱮᱠᱟᱱᱟᱜ ᱥᱚᱢᱚᱥᱥᱟ ᱛᱮᱭᱟᱨ ᱟᱠᱟᱱᱟ ᱟᱨ ᱱᱚᱣᱟ ᱥᱚᱢᱚᱥᱥᱟ ᱠᱷᱚᱱᱟᱜ ᱜᱮ ᱛᱮᱦᱮᱧ ᱱᱤᱭᱩ ᱡᱟᱨᱯᱟ ᱚᱯᱮᱨᱟ ᱡᱟᱦᱟᱸ ᱡᱟᱛᱨᱟ ᱴᱤᱢ ᱛᱟᱦᱮᱸ ᱠᱟᱱᱟ, ᱱᱚᱣᱟ ᱫᱚ 1 নম্বর লাগাতে না, স্লো হতো গাড়িটা। স্পিড গাড়ি ছিল। ᱡᱟᱦᱳ ᱵᱷᱚᱜᱚᱵᱟᱱ ᱯᱨᱟᱨᱛᱷᱚᱱᱟ ᱮᱢᱟ, ᱟᱹᱰᱤ ᱡᱟᱦᱳ ᱵᱚ ᱤᱭᱟᱹ ᱠᱟᱱᱟ᱾ ᱱᱚᱵᱤᱱ ᱥᱟᱨ ᱚᱠᱟᱭ? ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱤᱫᱤ ᱠᱟᱛᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱱᱤᱭᱩ ᱡᱟᱨᱯᱟ ᱚᱯᱮᱨᱟ ᱛᱮᱦᱮᱧ ᱡᱟᱦᱟᱸᱭ ᱠᱚᱯᱮ ᱠᱩᱥᱤᱭᱟᱜ ᱠᱟᱱ ᱛᱟᱦᱮᱸᱫ, ᱡᱟᱦᱟᱸᱭ ᱠᱚᱯᱮ ᱥᱟᱯᱳᱨᱴᱮᱫ ᱛᱟᱦᱮᱸᱫ, ᱱᱚᱣᱟ ᱵᱚᱱᱫ ᱞᱮᱱᱠᱷᱟᱱ ᱟᱵᱚᱣᱟᱜ ᱛᱤᱱᱟᱹᱜ ᱜᱟᱱ ᱠᱷᱚᱭ ᱠᱷᱚᱛᱤ ᱦᱩᱭᱩᱜ ᱛᱟᱵᱚᱱᱟ, ᱥᱮ ᱟᱵᱚ ᱦᱟᱯᱮᱱ ᱫᱤᱱ ᱨᱮ ᱱᱤᱝᱠᱟᱹᱱ ᱟᱨᱦᱚᱸ ᱮᱴᱟᱜ ᱴᱤᱢ ᱠᱚ ᱥᱮ ᱮᱴᱟᱜ ᱡᱟᱛᱨᱟ ᱚᱯᱮᱨᱟ ᱠᱚ ᱱᱤᱝᱠᱟᱹᱱᱟᱜ ᱜᱟᱭᱟᱱ ᱠᱚ ᱟᱹᱜᱩ ᱫᱟᱲᱮᱭᱟᱵᱚᱱᱟ ᱥᱮ ᱡᱟᱛᱨᱟ ᱠᱚ ᱟᱹᱜᱩ ᱫᱟᱲᱮᱭᱟᱵᱚᱱᱟ ᱥᱮ ᱵᱟᱝ, ᱱᱚᱣᱟ ᱠᱚ ᱤᱫᱤ ᱠᱟᱛᱮ ᱠᱚᱢᱮᱱᱴ ᱛᱟᱵᱚᱱ ᱯᱮ᱾ ᱛᱚ ᱢᱮᱱᱠᱷᱟᱱ ᱢᱩᱪᱟᱹᱫ ᱦᱩᱭᱩᱜ ᱠᱟᱱᱟ ᱱᱚᱣᱟ ᱵᱷᱤᱰᱤᱭᱳ᱾ ᱢᱟ ᱮᱱᱠᱷᱟᱱ ᱢᱩᱪᱟᱹᱫ ᱥᱟᱱᱟᱢ ᱜᱮ ᱡᱚᱦᱟᱨ᱾